ᱨᱮ ᱱᱚᱰᱮ ᱫᱟᱹᱲ ᱫᱟᱹᱲ ᱛᱮ ᱦᱮᱡ ᱠᱟᱱᱟᱞᱤᱧ᱾ ᱱᱩᱭ ᱯᱩᱨᱟᱹ ᱚᱫᱟ ᱪᱟᱵᱟ ᱟᱠᱟᱱᱟᱭ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱮᱠᱫᱚᱢ ᱞᱟᱥᱴ ᱰᱮ ᱱᱚᱰᱮ᱾ ᱱᱤᱛᱚᱜ ᱫᱚ ᱨᱩᱣᱟᱹᱲ ᱞᱟᱹᱜᱤᱫ ᱞᱤᱧ, ᱟᱨ ᱨᱩᱣᱟᱹᱲ ᱞᱟᱹᱜᱤᱫ ᱞᱤᱧ ᱱᱤᱛᱚᱜ ᱜᱮ᱾ ᱛᱚ ᱯᱮᱠᱤᱝ ᱯᱮᱠᱤᱝ ᱡᱷᱚᱛᱚ ᱪᱟᱵᱟ ᱟᱠᱟᱫ ᱞᱤᱧ᱾ ᱱᱤᱛᱚᱜ ᱫᱚ ᱜᱟᱹᱰᱤ ᱦᱤᱡᱩᱜᱼᱟ, ᱢᱟᱱᱮ ᱵᱩᱠᱤᱝ ᱟᱹᱞᱤᱧ, ᱛᱟᱨᱯᱚᱨ ᱨᱩᱣᱟᱹᱲ ᱩᱰᱩᱠᱚᱜ ᱟᱹᱞᱤᱧ ᱦᱟᱸᱜ᱾ ᱪᱚᱞᱚ, ᱯᱮᱠᱤᱝ ᱢᱟ ᱦᱩᱭ ᱪᱟᱵᱟ ᱟᱠᱟᱫ, ᱟᱨ ᱪᱮᱫ ᱪᱮᱫ ᱞᱟᱥᱴ ᱞᱟᱥᱴ ᱠᱟᱹᱢᱤ ᱢᱮᱱᱟᱜᱼᱟ ᱚᱱᱟ ᱠᱚ ᱠᱚᱨᱟᱣ ᱞᱟᱹᱜᱤᱫ᱾ ᱟᱨ ᱛᱮᱦᱮᱧ ᱨᱟᱜᱟᱢ ᱱᱤᱛᱚᱜ᱾ ᱟᱵᱟᱨ ᱦᱤᱡᱩᱜ ᱟᱹᱧ ᱱᱟᱦᱟᱜ, ᱥᱟᱨᱯᱨᱟᱭᱤᱡᱽ ᱦᱤᱡᱩᱜ ᱟᱹᱧ᱾ ᱯᱨᱚᱛᱛᱮᱠ ᱢᱟᱥ ᱨᱮᱠᱤᱱ ᱦᱤᱡᱩᱜ ᱠᱟᱱᱟ, ᱯᱨᱚᱛᱛᱮᱠ ᱢᱟᱥ ᱨᱮᱠᱤᱱ ᱨᱟᱜ ᱦᱚᱪᱚᱧᱟ᱾ ᱞᱚᱠᱰᱟᱣᱩᱱ ᱯᱚᱨᱮ ᱯᱚᱨᱮ ᱢᱤᱫ ᱡᱟᱭᱜᱟ ᱦᱮᱡ ᱞᱮᱱᱟᱞᱤᱧ, ᱛᱚ ᱚᱱᱟ ᱴᱟᱭᱤᱢ ᱨᱮ ᱢᱟᱱᱮ ᱢᱤᱫ ᱵᱚᱪᱷᱚᱨ ᱯᱚᱨᱮ ᱱᱟ, ᱮᱠᱮᱵᱟᱨᱮ᱾ ᱛᱚ ᱚᱱᱟ ᱴᱟᱭᱤᱢ ᱨᱮ ᱢᱤᱫ ᱵᱚᱪᱷᱚᱨ ᱯᱚᱨᱮ ᱦᱩᱭ ᱞᱮᱱᱟ, ᱛᱚ ᱚᱱᱟ ᱴᱟᱭᱤᱢ ᱨᱮ ᱠᱟᱹᱴᱤᱡ ᱠᱟᱹᱴᱤᱡ ᱠᱚᱥᱴᱚ ᱵᱩᱡᱷᱟᱹᱜ ᱛᱟᱦᱮᱱᱟ ᱪᱟᱞᱟᱜ ᱴᱟᱭᱤᱢ ᱨᱮ᱾ ᱟᱨ ᱱᱮᱛᱟᱨ ᱫᱤᱱ ᱯᱨᱚᱛᱛᱮᱠ ᱵᱟᱨ ᱪᱟᱸᱫᱚ, ᱢᱤᱫ ᱪᱟᱸᱫᱚ ᱵᱷᱤᱛᱨᱤ ᱨᱮᱜᱮ ᱦᱤᱡᱩᱜ ᱠᱟᱱᱟᱞᱤᱧ᱾ ᱛᱚ ᱪᱚᱞᱚ, ᱡᱷᱚᱛᱚ ᱯᱮᱠᱤᱝ ᱪᱟᱵᱟ ᱟᱠᱟᱱᱟ, ᱞᱚᱜᱚᱱ ᱞᱚᱜᱚᱱ ᱯᱷᱟᱴᱟᱯᱷᱟᱴ ᱦᱟᱛᱟᱣ ᱞᱮᱜᱮ ᱞᱤᱧ᱾ ᱟᱨ ᱴᱨᱮᱱ ᱢᱮᱱᱟᱜᱼᱟ 1:30 ᱨᱮ, ᱱᱤᱛᱚᱜ ᱵᱟᱡᱟᱜ ᱠᱟᱱᱟ 12:30, ᱟᱨ ᱳᱭᱮᱫᱟᱨ ᱮᱠᱫᱚᱢ ᱠᱷᱟᱨᱟᱯ ᱪᱟᱵᱟ ᱟᱠᱟᱱᱟ, ᱱᱤᱛᱚᱜ ᱜᱮ ᱩᱰᱩᱠ ᱦᱩᱭᱩᱜᱼᱟ᱾ ᱛᱚ ᱱᱚᱰᱮ ᱠᱷᱚᱱ ᱜᱮ ᱮᱛᱚᱦᱚᱵ ᱠᱮᱜᱼᱟ ᱞᱤᱧ ᱱᱚᱣᱟ ᱵᱞᱚᱜ, ᱱᱚᱰᱮ ᱠᱷᱚᱱ ᱧᱮᱞ ᱛᱟᱵᱚᱱ ᱯᱮ᱾ ᱮᱠᱥᱟᱭᱤᱴᱢᱮᱱᱴ ᱨᱮ ᱞᱚᱜᱚᱱ ᱞᱚᱜᱚᱱ ᱩᱞᱴᱟᱹ ᱯᱟᱞᱴᱟ ᱞᱟᱹᱭ ᱠᱮᱫᱟᱹᱧ᱾ ᱛᱟᱭ ᱛᱚ? ᱪᱚᱞᱚ, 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 ᱟᱠᱟ᱾ ᱦᱤᱡᱩᱜ ᱡᱚᱠᱷᱟᱡ ᱟᱹᱰᱤ ᱨᱟᱹᱥᱠᱟᱹ, ᱨᱩᱣᱟᱹᱲ ᱡᱚᱠᱷᱟᱡ ᱜᱮ᱾ ᱨᱩᱣᱟᱹᱲ ᱥᱚᱢᱚᱭ, ᱨᱩᱣᱟᱹᱲ ᱡᱚᱠᱷᱟᱡ ᱜᱮ ᱵᱮᱥ ᱵᱩᱡᱷᱟᱹᱜ ᱜᱮᱭᱟ᱾ ᱵᱮᱥ, ᱨᱩᱣᱟᱹᱲ ᱚᱠᱟ ᱪᱟᱛᱚᱢ ᱨᱟᱹᱯᱩᱫ ᱠᱟᱱᱟ᱾ ᱚᱱᱟ ᱤᱫᱤ? ᱦᱮᱸ? ᱞᱟᱹᱭ ᱠᱮᱜᱼᱟ ᱚᱱᱟ ᱪᱟᱛᱚᱢ ᱤᱫᱤ ᱛᱟᱨᱟᱭ ᱢᱮ᱾ ᱯᱨᱚᱛᱛᱮᱠ ᱵᱟᱨ ᱦᱤᱡᱩᱜ ᱜᱮᱭᱟᱞᱤᱧ, ᱡᱟᱦᱟᱱᱟᱜ ᱛᱚ ᱡᱟᱦᱟᱱᱟᱜ ᱢᱤᱫᱴᱟᱝ ᱤᱫᱤ ᱦᱩᱭᱩᱜᱼᱟ ᱥᱮ᱾ ᱱᱤᱛᱚᱜ ᱫᱚ ᱱᱤᱭᱟᱹ ᱵᱟᱨ ᱞᱟᱜᱟᱭᱟᱠᱚ ᱱᱟᱦᱟᱜ, ᱛᱤᱥ ᱦᱚᱸ ᱱᱟᱦᱟᱜ ᱞᱟᱜᱟᱭᱟᱠᱚ᱾ ᱱᱤᱭᱟᱹ ᱵᱟᱨ ᱫᱚ ᱚᱱᱠᱟ ᱪᱮᱫ ᱦᱚᱸ ᱵᱟᱝ ᱤᱫᱤ ᱨᱮᱱᱟᱜ ᱢᱮᱱᱟᱜᱼᱟ᱾ ᱛᱚ ᱱᱤᱛᱚᱜ ᱱᱚᱣᱟ ᱫᱚ ᱵᱟᱝ, ᱱᱚᱣᱟ ᱫᱚ ᱦᱚᱲᱟᱜ ᱠᱟᱱᱟ, ᱱᱚᱣᱟ ᱫᱚ ᱨᱟᱹᱯᱩᱫ ᱜᱮᱭᱟ᱾ ᱦᱟᱱᱟ ᱩᱱᱤ ᱡᱮ ᱚᱠᱟ ᱚᱠᱟᱴᱟᱜ ᱥᱟᱵ ᱟᱠᱟᱫ, ᱚᱱᱟ ᱢᱟᱹᱞᱤᱠ ᱜᱮ, ᱚᱱᱟ ᱫᱚ ᱤᱫᱤ ᱵᱤᱱ, ᱤᱧ ᱦᱤᱲᱤᱧ ᱟᱠᱟᱫᱟᱹᱧ᱾ ᱟᱨ ᱟᱹᱞᱤᱧ ᱚᱲᱟᱜ ᱨᱮ ᱡᱮ ᱠᱚᱴᱟ ᱪᱟᱛᱚᱢ ᱢᱮᱱᱟᱜ ᱛᱟᱹᱞᱤᱧᱟ ᱡᱷᱚᱛᱚ ᱜᱮ ᱱᱚᱰᱮ ᱠᱷᱚᱱ ᱜᱮ ᱦᱤᱡᱩᱜ ᱜᱮᱭᱟᱞᱤᱧ ᱟᱨ ᱢᱤᱫᱴᱟᱝ ᱢᱤᱫᱴᱟᱝ ᱠᱟᱛᱮ ᱤᱫᱤ ᱜᱮᱭᱟᱞᱤᱧ᱾ ᱟᱹᱰᱤ ᱨᱮᱸᱜᱮᱡ ᱜᱮᱭᱟᱞᱤᱧ᱾ ᱨᱮᱸᱜᱮᱡ ᱢᱟᱱᱮ ᱚᱱᱟ ᱪᱟᱛᱚᱢ ᱟᱹᱜᱩ ᱠᱟᱛᱷᱟ ᱫᱚ ᱩᱭᱦᱟᱹᱨ ᱜᱮ ᱵᱟᱝ ᱛᱟᱦᱮᱱ ᱜᱮᱛᱤᱧᱟ᱾ ᱪᱚᱞᱚ᱾ এটা। ছাতা তো আনিয়ে দে। এটা নিয়ে যাবি? এটা নিয়ে যা হাওড়াতে। ᱴᱟᱴᱟ᱾ ᱦᱮᱸ, ᱠᱷᱩᱵ ᱨᱟᱹᱥᱠᱟᱹ ᱵᱟᱝ? ᱵᱤᱫᱟᱹᱭ ᱠᱤᱫᱤᱧ ᱛᱮ ᱫᱚᱢᱮ ᱨᱟᱹᱥᱠᱟᱹ ᱵᱩᱡᱷᱟᱹᱜᱼᱟ᱾ ᱟᱡᱟᱜ ᱨᱩᱢ ᱦᱟᱛᱟᱣ ᱞᱮᱭᱤᱧ ᱥᱮ᱾ ᱱᱤᱛᱚᱜ ᱫᱚ ᱟᱹᱰᱤ ᱨᱟᱹᱥᱠᱟᱹ ᱨᱮ ᱢᱮᱱᱟᱭᱟ, ᱠᱟᱨᱚᱱ ᱤᱧᱟᱹᱜ ᱨᱩᱢ ᱚᱠᱟ ᱛᱟᱦᱮᱸ ᱞᱮᱱᱟ, ᱚᱱᱟ ᱩᱱᱤ ᱛᱟᱦᱮᱱ ᱠᱟᱱ ᱛᱟᱦᱮᱸᱫ᱾ ᱡᱚᱠᱷᱚᱱ ᱟᱹᱞᱤᱧ ᱦᱤᱡᱩᱜ ᱜᱮᱭᱟᱞᱤᱧ, ᱩᱱᱤ ᱫᱚ ᱚᱱᱟ ᱨᱩᱢ ᱟᱲᱟᱜ ᱦᱩᱭᱩᱜ ᱛᱟᱭ ᱜᱮᱭᱟ᱾ ᱟᱫᱚ ᱱᱤᱛᱚᱜ ᱪᱟᱞᱟᱜ ᱠᱟᱱᱟᱞᱤᱧ, ᱚᱱᱟ ᱨᱩᱢ ᱟᱡ ᱟᱵᱟᱨ ᱢᱤᱫ ᱡᱚᱠᱷᱟ ᱧᱟᱢᱟᱭ ᱱᱟᱦᱟᱜ᱾ ᱛᱚ ᱨᱟᱹᱥᱠᱟᱹᱜ ᱠᱟᱱᱟ ᱩᱱᱤ ᱫᱚ᱾ ᱚᱠᱟᱨᱮ? ᱚ, ᱚᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱧᱮᱞᱮᱢ ᱛᱤᱱᱟᱹᱜ ᱫᱟᱜ? ᱵᱟᱯ ᱨᱮ, ᱯᱩᱨᱟᱹ ᱪᱟᱠᱟ ᱩᱰᱩᱠ ᱠᱟᱱᱟ᱾ ᱴᱨᱮᱱ ᱱᱚᱰᱮ ᱫᱟᱹᱲ ᱫᱟᱹᱲ ᱛᱮ ᱦᱮᱡ ᱠᱟᱱᱟᱞᱤᱧ᱾ ᱱᱩᱭ ᱯᱩᱨᱟᱹ ᱚᱫᱟ ᱪᱟᱵᱟ ᱟᱠᱟᱱᱟᱭ᱾ ᱱᱟ ᱥᱟᱢᱱᱮ ᱥᱮ᱾ ᱳᱭ, ᱱᱟ ᱥᱟᱢᱱᱮ᱾ ᱦᱮᱸ᱾ ᱯᱟᱜᱽᱞᱤ ᱞᱮᱠᱟ ᱧᱮᱞᱚᱜ ᱠᱟᱱᱟᱭ ᱱᱤᱛᱚᱜ᱾ ᱱᱩᱭ ᱫᱚ ᱱᱤᱛᱚᱜ ᱯᱟᱜᱽᱞᱤ ᱞᱮᱠᱟ ᱧᱮᱞᱚᱜ ᱠᱟᱱᱟ ᱟᱨ ᱤᱧ ᱫᱚ ᱦᱮᱱᱰᱥᱚᱢ ᱧᱮᱞᱚᱜ ᱠᱟᱹᱱᱟᱹᱧ᱾ ᱪᱮᱫ ᱞᱮᱠᱟ? ᱦᱮᱱᱰᱥᱚᱢ᱾ ᱟᱢ ᱡᱮ ᱪᱮᱫ ᱚᱵᱚᱥᱛᱷᱟ ᱩᱵ ᱠᱚᱨᱮᱱᱟᱜ? ᱱᱤᱛᱚᱜ ᱞᱟᱛᱟᱨ ᱨᱮ ᱪᱟᱞᱟᱣ ᱠᱟᱛᱮ ᱚᱱᱟ ᱴᱷᱤᱠ ᱦᱩᱭᱩᱜᱼᱟ᱾ ᱯᱩᱨᱟᱹ ᱥᱩᱯᱟᱨ ᱯᱷᱟᱥᱴ ᱞᱮᱠᱟ ᱚᱴᱟᱝ ᱦᱤᱡᱩᱜ ᱠᱟᱱᱟᱞᱤᱧ᱾ ᱦᱳᱭ, ᱴᱨᱮᱱ ᱞᱮᱴ ᱛᱟᱦᱮᱸ ᱞᱮᱱᱟ, ᱛᱟᱦᱚᱞᱮ ᱞᱚᱜᱚᱱ ᱜᱮ ᱥᱮᱴᱮᱨ ᱠᱟᱱᱟ᱾ ᱦᱳᱭ᱾ ᱪᱚᱞᱚ, ᱢᱟᱲᱟᱝ᱾ ᱪᱚᱞᱚ, ᱥᱮᱴᱮᱨ ᱜᱮᱞᱟᱝ᱾ ᱪᱮᱫ ᱠᱚ ᱠᱤᱨᱤᱧ ᱢᱮᱱᱟᱜᱼᱟ ᱥᱮ? ᱦᱳᱭ, ᱠᱤᱨᱤᱧ᱾ ᱦᱮᱸ? ᱦᱳᱭ᱾ ᱪᱚᱞᱚ᱾ ᱪᱮᱫ ᱠᱚ ᱡᱚᱢᱟᱜ ᱠᱚ ᱠᱤᱨᱤᱧ ᱟᱹᱞᱤᱧ ᱱᱟᱦᱟᱜ, ᱠᱤᱨᱤᱧ ᱟᱹᱞᱤᱧ᱾ ᱠᱤᱨᱤᱧ ᱠᱟᱛᱮ ᱛᱟᱨᱯᱚᱨ ᱚᱲᱟᱜ ᱥᱮᱴᱮᱨ ᱠᱟᱛᱮ ᱫᱮᱠᱷᱟᱭ ᱯᱮ᱾ ᱱᱤᱛᱚᱜ ᱪᱮᱫ ᱫᱮᱠᱷᱟᱣ ᱯᱮ, ᱯᱩᱨᱟᱹ ᱜᱟᱹᱭ ᱞᱮᱠᱟ ᱧᱮᱞᱚᱜ ᱠᱟᱹᱱᱟᱹᱧ᱾ ᱟᱨ ᱟᱡ ᱢᱟ ᱦᱮᱱᱰᱥᱚᱢ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱮᱱᱟᱝ ᱨᱮᱜᱮ ᱜᱟᱹᱰᱤ ᱠᱷᱚᱱ ᱟᱬᱜᱚ ᱠᱟᱛᱮ ᱠᱟᱹᱴᱤᱡ ᱪᱩᱞᱩᱝ ᱢᱟᱨᱠᱮᱴᱤᱝ ᱛᱟᱨᱟ ᱠᱮᱜᱼᱟ ᱞᱤᱧ᱾ ᱠᱟᱹᱴᱤᱡ ᱪᱩᱞᱩᱝ ᱪᱟᱱᱟᱪᱩᱨ ᱟᱹᱜᱩ ᱛᱟᱨᱟ ᱠᱮᱜᱼᱟ ᱞᱤᱧ᱾ ᱮᱠᱪᱩᱭᱮᱞᱤ ᱨᱮᱸᱜᱮᱡ ᱦᱚᱸ ᱨᱮᱸᱜᱮᱡ ᱛᱟᱦᱮᱸ ᱞᱮᱱ ᱨᱮ 11ᱴᱟ ᱨᱮ ᱡᱚᱢ ᱟᱠᱟᱫ ᱞᱤᱧ᱾ ᱟᱫᱚ ᱚᱱᱟ ᱠᱷᱟᱹᱛᱤᱨ ᱛᱮ ᱢᱟᱱᱮ ᱠᱷᱟᱹᱡᱟᱹᱲᱤ ᱫᱚ ᱛᱟᱦᱮᱸ ᱞᱮᱱᱟ, ᱠᱷᱟᱹᱞᱤ ᱪᱟᱱᱟᱪᱩᱨ ᱟᱹᱜᱩ ᱛᱟᱨᱟ ᱠᱮᱜᱼᱟ ᱞᱤᱧ᱾ ᱟᱨ ᱱᱤᱛᱚᱜ ᱡᱚᱢ ᱞᱟᱹᱜᱤᱫ ᱞᱤᱧ, ᱟᱨ ᱥᱟᱶᱛᱮ ᱪᱟ᱾ ᱚᱱᱟ ᱫᱚ ᱟᱡᱟᱜ ᱟᱭᱰᱤᱭᱟ, ᱱᱚᱣᱟ ᱫᱚ ᱤᱧᱟᱹᱜ ᱟᱭᱰᱤᱭᱟ᱾ ᱟᱨ ᱮᱠᱪᱩᱭᱮᱞᱤ ᱪᱚᱯ ᱢᱚᱯ ᱠᱚ ᱡᱚᱢ ᱥᱟᱱᱟ ᱞᱤᱫᱤᱧᱟ, ᱠᱤᱱᱛᱩ ᱵᱟᱝ ᱧᱟᱢ ᱞᱮᱜᱼᱟ ᱞᱤᱧ᱾ ᱟᱨ ᱫᱟᱲᱮ ᱵᱟᱹᱪᱩᱜ ᱡᱮ ᱜᱚᱴᱟ ᱴᱟᱣᱩᱱ ᱫᱟᱬᱟᱱᱟᱞᱤᱧ, ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱪᱚᱞᱚ ᱱᱚᱣᱟ ᱢᱤᱠᱥᱪᱟᱨ ᱠᱷᱟᱹᱡᱟᱹᱲᱤ ᱛᱮᱜᱮ ᱡᱚᱢᱟᱞᱤᱧ᱾ ᱛᱚ ᱱᱚᱝᱠᱟ ᱜᱮ ᱦᱩᱯᱴᱟᱹ ᱜᱮ ᱥᱚᱰᱚᱱ ᱯᱞᱟᱱ ᱦᱩᱭᱮᱱ ᱛᱟᱹᱞᱤᱧᱟ ᱠᱳᱞᱠᱟᱛᱟ ᱫᱟᱬᱟᱱ᱾ ᱪᱮᱫ ᱦᱚᱸ ᱢᱤᱫᱴᱤᱡ ᱢᱟᱲᱟᱝ ᱠᱷᱚᱱ ᱦᱚᱸ ᱵᱟᱝ ᱛᱟᱦᱮᱸ ᱞᱮᱱᱟ, ᱥᱚᱨᱯᱨᱟᱭᱤᱡᱽ ᱪᱚᱠᱚᱨ ᱨᱮ ᱟᱹᱞᱤᱧ ᱜᱮ ᱞᱚᱥ ᱨᱮ ᱡᱚᱢ ᱟᱠᱟᱫᱼᱟ ᱞᱤᱧ᱾ ᱡᱚᱢᱟᱜ ᱦᱚᱸ ᱴᱷᱤᱠ ᱥᱮ ᱵᱟᱝ ᱦᱩᱭ ᱞᱮᱱ ᱛᱟᱹᱞᱤᱧᱟ᱾ ᱛᱚ ᱢᱟ ᱜᱮ ᱨᱚᱦᱚᱫ ᱠᱮᱫ ᱞᱤᱧᱟ ᱡᱮ ᱥᱚᱨᱯᱨᱟᱭᱤᱡᱽ ᱪᱚᱠᱚᱨ ᱨᱮ ᱟᱹᱵᱤᱱ ᱜᱮ ᱞᱚᱥ ᱮᱱᱟ ᱵᱤᱱ᱾ ᱛᱚ ᱱᱮᱠᱥᱴ ᱴᱟᱭᱤᱢ ᱛᱤᱥ ᱦᱚᱸ ᱚᱱᱠᱟ ᱪᱟᱞᱟᱜ ᱟᱹᱵᱤᱱ ᱡᱩᱫᱤ ᱞᱟᱹᱭ ᱠᱟᱛᱮ ᱜᱮ ᱦᱤᱡᱩᱜ ᱵᱤᱱ, ᱵᱟᱠᱷᱟᱱ ᱟᱹᱵᱤᱱ ᱜᱮ ᱦᱟᱨᱠᱮᱛ ᱟᱹᱵᱤᱱ᱾ ᱛᱚ ᱟᱹᱞᱤᱧ ᱦᱚᱸ ᱵᱷᱟᱹᱵᱤ ᱠᱮᱫ ᱞᱤᱧ ᱡᱮ ᱵᱟᱝᱟ ᱥᱚᱨᱯᱨᱟᱭᱤᱡᱽ ᱯᱷᱚᱨᱯᱨᱟᱭᱤᱡᱽ ᱟᱫᱚ ᱵᱟᱞᱟᱝ ᱠᱚᱨᱟᱣ ᱟᱞᱟᱝ, ᱱᱤᱛᱚᱜ ᱞᱟᱹᱭ ᱠᱟᱛᱮ ᱪᱟᱞᱟᱜ ᱟᱞᱟᱝ᱾ ᱛᱚ ᱱᱚᱝᱠᱟ ᱜᱮ ᱛᱟᱞᱟ ᱛᱟᱞᱟᱨᱮ ᱟᱹᱞᱤᱧᱟᱜ ᱞᱟᱭᱤᱯᱷ ᱥᱮᱭᱟᱨ ᱠᱚ ᱪᱮᱫ ᱞᱮᱠᱟ ᱠᱩᱥᱤᱭᱟᱜ ᱠᱟᱱᱟ ᱯᱮ ᱵᱟᱯᱮ ᱠᱩᱥᱤᱭᱟᱜ ᱠᱟᱱᱟ ᱯᱮ ᱞᱟᱹᱭ ᱛᱟᱵᱚᱱ ᱯᱮ᱾ ᱟᱯᱮ ᱠᱚᱣᱟᱜ ᱠᱚᱢᱮᱱᱴ ᱨᱮ ᱵᱟᱲᱟᱭ ᱧᱟᱢᱮᱫᱼᱟ ᱞᱤᱧ ᱡᱮ ᱟᱯᱮ ᱟᱹᱰᱤ ᱜᱟᱱ ᱠᱩᱥᱤᱜ ᱜᱮᱭᱟ ᱯᱮ, ᱡᱩᱫᱤ ᱦᱚᱸ ᱵᱟᱯᱮ ᱠᱩᱥᱤᱭᱟᱜ ᱜᱮᱭᱟ ᱚᱱᱟ ᱦᱚᱸ ᱞᱟᱹᱭ ᱜᱮᱭᱟ ᱯᱮ᱾ ᱛᱚ ᱚᱱᱟ ᱨᱮᱱᱟᱜ ᱟᱹᱞᱤᱧ ᱨᱮᱠᱴᱤᱯᱷᱟᱭ ᱜᱮᱭᱟᱞᱤᱧ, ᱪᱮᱥᱴᱟᱭ ᱜᱮᱭᱟᱞᱤᱧ ᱡᱮ ᱟᱨᱦᱚᱸ ᱪᱮᱫ ᱞᱮᱠᱟᱛᱮ ᱵᱮᱥ ᱠᱚᱨᱟᱭᱟᱞᱤᱧ᱾ ᱚᱱᱠᱟᱜᱮ ᱟᱯᱮᱭᱟᱜ ᱫᱩᱞᱟᱹᱲ ᱠᱚ ᱟᱨ ᱥᱚᱨᱮᱥ ᱫᱩᱞᱟᱹᱲ ᱠᱚ ᱱᱚᱝᱠᱟ ᱜᱮ ᱮᱢ ᱤᱫᱤᱭ ᱯᱮ, ᱥᱟᱶᱛᱮ ᱟᱹᱞᱤᱧ ᱪᱮᱛᱟᱱ ᱨᱮ ᱫᱚᱦᱚ ᱠᱟᱜ ᱞᱤᱧ ᱯᱮ, ᱟᱹᱞᱤᱧ ᱪᱮᱛᱟᱱ ᱨᱮ ᱱᱚᱝᱠᱟ ᱜᱮ ᱥᱚᱨᱮᱥ ᱫᱩᱞᱟᱹᱲ ᱥᱚᱫᱟ ᱵᱮᱲᱟ ᱫᱚᱦᱚ ᱠᱟᱜ ᱯᱮ᱾ ᱚᱠᱚᱭ ᱠᱚ ᱱᱟᱣᱟ ᱦᱮᱡ ᱟᱠᱟᱱᱟ ᱯᱮ, ᱚᱠᱚᱭ ᱠᱚ ᱵᱟᱯᱮ ᱧᱮᱞ ᱟᱠᱟᱫ ᱯᱮ ᱟᱹᱞᱤᱧᱟᱜ ᱢᱟᱨᱮ ᱵᱷᱤᱰᱤᱭᱳ, ᱥᱚᱨᱴᱥ ᱡᱷᱚᱛᱚ ᱧᱮᱞ ᱛᱟᱵᱚᱱ ᱯᱮ᱾ ᱛᱚ ᱵᱟᱰᱟᱭ ᱫᱟᱲᱮᱭᱟᱜᱼᱟ ᱯᱮ ᱟᱹᱞᱤᱧᱟᱜ ᱠᱚᱱᱴᱮᱱᱴ ᱪᱮᱫ, ᱟᱹᱞᱤᱧ ᱪᱮᱫ ᱵᱮᱱᱟᱣ ᱜᱮᱭᱟᱞᱤᱧ, ᱪᱮᱫᱠᱟ ᱵᱮᱱᱟᱣ ᱜᱮᱭᱟᱞᱤᱧ, ᱚᱠᱟᱨᱮ ᱵᱷᱩᱞ ᱵᱷᱚᱴᱠᱟ ᱛᱟᱦᱮᱱ ᱠᱟᱱᱟ᱾ ᱛᱚ ᱱᱚᱝᱠᱟ ᱜᱮ ᱟᱯᱮ ᱜᱮ ᱥᱚᱫᱟ ᱵᱮᱲᱟ ᱧᱮᱞ ᱛᱟᱵᱚᱱ ᱯᱮ, ᱠᱚᱢᱮᱱᱴ ᱯᱮ, ᱞᱟᱹᱭ ᱛᱟᱵᱚᱱ ᱯᱮ᱾ ᱟᱨ ᱚᱠᱚᱭ ᱠᱚ ᱱᱟᱣᱟ ᱦᱮᱡ ᱟᱠᱟᱱᱟ ᱯᱮ, ᱰᱮᱯᱷᱤᱱᱮᱴᱞᱤ ᱟᱨ ᱱᱮᱦᱚᱨ ᱛᱟᱦᱮᱱ ᱠᱟᱱᱟ ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱥᱟᱵᱥᱠᱨᱟᱭᱤᱵ ᱨᱮ ᱟᱨ ᱟᱯᱮ ᱠᱚᱣᱟᱜ ᱠᱚᱢᱮᱱᱴ, ᱞᱟᱭᱤᱠ, ᱥᱮᱭᱟᱨ ᱨᱮᱜᱮ ᱟᱹᱞᱤᱧ ᱵᱟᱲᱟᱭ ᱧᱟᱢ ᱜᱮᱭᱟᱞᱤᱧ ᱡᱮ ᱟᱯᱮ ᱛᱤᱱᱟᱹᱝ ᱠᱩᱥᱤᱭᱟᱜ ᱠᱟᱱᱟ ᱯᱮ, ᱛᱤᱱᱟᱹᱝ ᱫᱩᱞᱟᱹᱲᱮᱫ ᱞᱤᱧᱟ ᱯᱮ᱾ ᱛᱚ ᱱᱚᱝᱠᱟ ᱜᱮ ᱢᱟ ᱛᱚᱵᱮ, ᱟᱫᱚ ᱱᱚᱣᱟ ᱵᱷᱤᱰᱤᱭᱳ ᱡᱟᱹᱥᱛᱤ ᱵᱟᱹᱞᱤᱧ ᱜᱚᱦᱚᱲᱮᱫᱼᱟ ᱞᱤᱧ, ᱱᱚᱣᱟ ᱫᱚ ᱛᱮᱦᱮᱧᱟᱜ ᱦᱩᱰᱤᱧ ᱵᱞᱚᱜ ᱜᱮ ᱛᱟᱦᱮᱸ ᱞᱮᱱᱟ᱾ ᱚᱲᱟᱜ ᱠᱷᱚᱱ ᱨᱩᱣᱟᱹᱲ ᱮᱱᱟᱞᱤᱧ, ᱦᱟᱣᱲᱟ ᱠᱷᱚᱱ ᱪᱮᱠᱟᱛᱮ ᱨᱩᱣᱟᱹᱲ ᱮᱱᱟᱞᱤᱧ, ᱚᱱᱟᱜᱮ ᱧᱮᱞ ᱠᱮᱜᱼᱟ ᱯᱮ᱾ ᱦᱟᱣᱲᱟ ᱨᱮ ᱫᱚᱢᱮ ᱜᱮ ᱫᱟᱜ ᱜᱮ ᱟᱨ ᱱᱚᱛᱮ ᱨᱮ ᱫᱟᱜ ᱜᱮ ᱵᱟᱹᱪᱩᱜ᱾ ᱚᱸᱰᱮ ᱯᱩᱨᱟᱹ ᱟᱸᱴᱩ ᱫᱷᱟᱹᱵᱤᱡ ᱫᱟᱜ ᱢᱮᱱᱟᱜᱼᱟ᱾ ᱛᱚ ᱢᱚᱡᱟ ᱦᱚᱸ ᱢᱚᱡᱟ ᱦᱮᱡ ᱮᱱᱟ, ᱠᱤᱱᱛᱩ ᱵᱟᱥ 10-15 ᱢᱤᱱᱤᱴ ᱞᱟᱹᱜᱤᱫ ᱴᱨᱮᱱ ᱢᱤᱥ ᱠᱚᱜ ᱛᱟᱹᱞᱤᱧᱟ᱾ ᱛᱚ ᱪᱚᱞᱚ, ᱟᱫᱚ ᱤᱧ ᱦᱚᱸ ᱞᱟᱸᱜᱟ ᱟᱠᱟᱱᱟᱹᱧ᱾ ᱱᱤᱛᱚᱜ ᱪᱮᱫ ᱦᱚᱸ ᱵᱟᱝᱟ, ᱠᱷᱟᱹᱡᱟᱹᱲᱤ ᱡᱚᱢᱟᱞᱤᱧ᱾ ᱡᱚᱢ ᱵᱟᱲᱟ ᱠᱟᱛᱮ ᱟᱨ ᱟᱫᱷ ᱜᱷᱚᱱᱴᱟ ᱜᱟᱱ ᱩᱱᱤ ᱨᱮᱥᱴ ᱦᱟᱛᱟᱣ ᱠᱟᱛᱮ ᱠᱟᱹᱴᱤᱡ ᱪᱩᱞᱩᱝ ᱡᱟᱦᱟᱱᱟᱜ ᱜᱮ ᱪᱚᱸᱫᱟᱭᱟ ᱱᱟᱦᱟᱜ᱾ ᱟᱨ ᱵᱟᱦᱨᱮ ᱠᱷᱚᱱ ᱢᱟ ᱯᱞᱟᱱ ᱛᱟᱦᱮᱸ ᱞᱮᱱᱟ ᱮᱠᱪᱩᱭᱮᱞᱤ ᱢᱮᱨᱚᱢ ᱵᱚᱦᱚᱜ᱾ ᱟᱨ ᱢᱮᱨᱚᱢ ᱵᱚᱦᱚᱜ ᱮᱠᱪᱩᱭᱮᱞᱤ ᱩᱲᱤᱥᱥᱟ ᱨᱮ ᱢᱤᱫᱴᱤᱡ ᱯᱨᱚᱵᱞᱮᱢ ᱧᱮᱞ ᱠᱤᱧ, ᱩᱲᱤᱥᱥᱟ ᱨᱮᱫᱚ ᱵᱟᱝ ᱞᱟᱹᱭ ᱫᱟᱲᱮᱭᱟᱜᱼᱟᱹᱧ, ᱵᱟᱞᱮᱥᱚᱨ ᱨᱮ᱾ ᱵᱟᱞᱮᱥᱚᱨ ᱨᱮ ᱦᱚᱭᱛᱳ ᱤᱧ ᱚᱱᱠᱟ ᱡᱟᱭᱜᱟ ᱵᱟᱝ ᱫᱟᱬᱟ ᱟᱠᱟᱫᱟᱹᱧ, ᱢᱟᱱᱮ ᱪᱮᱫ ᱞᱟᱹᱭ ᱜᱮᱭᱟ ᱠᱚ, ᱢᱚᱝᱜᱚᱞᱵᱟᱨ, ᱥᱳᱢᱵᱟᱨ, ᱵᱨᱤᱦᱚᱥᱯᱚᱛᱤᱵᱟᱨ, ᱚᱱᱟ ᱠᱚᱨᱮ ᱫᱚ ᱵᱟᱝ ᱧᱟᱢᱚᱜ ᱜᱮᱭᱟ᱾ ᱛᱚ ᱢᱤᱫᱴᱤᱡ ᱰᱮᱯᱷᱤᱱᱮᱴᱞᱤ ᱚᱠᱚᱭ ᱡᱩᱫᱤ ᱵᱟᱨ ᱦᱚᱲ ᱠᱷᱚᱱ ᱫᱚ ᱩᱱᱠᱩ ᱫᱚ ᱵᱷᱟᱹᱜᱤ, ᱟᱨ ᱚᱠᱚᱭ ᱤᱧ ᱞᱮᱠᱟ ᱱᱟᱥᱛᱤᱠ ᱵᱨᱟᱦᱢᱬᱮ, ᱩᱱᱠᱩ ᱫᱚ ᱟᱹᱰᱤ ᱱᱚᱜᱼᱚᱭ ᱡᱮᱢᱛᱤ ᱛᱮᱦᱮᱧ ᱢᱩᱰ ᱛᱟᱦᱮᱸ ᱞᱮᱱᱟ ᱟᱨ ᱜᱟᱯᱟ ᱠᱟᱹᱢᱤ ᱠᱚ ᱛᱟᱦᱮᱱᱟ ᱟᱨ ᱵᱟᱝ ᱡᱚᱢ ᱥᱟᱱᱟ᱾ ᱟᱫᱚ ᱪᱷᱟᱲᱚ, ᱡᱟ ᱦᱩᱭᱱᱟ ᱦᱩᱭᱱᱟ, ᱟᱨ ᱛᱤᱥᱚᱜ ᱢᱤᱫᱴᱤᱡ ᱯᱷᱟᱸᱠᱟ ᱠᱟᱛᱮ ᱧᱮᱞᱟᱞᱤᱧ᱾ ᱟᱨ ᱫᱚᱠᱟᱱ ᱛᱤᱥᱚᱜ ᱠᱷᱩᱞᱟᱹᱜᱼᱟ ᱮᱱ ᱦᱤᱞᱳᱜ ᱡᱚᱢᱟᱞᱤᱧ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱵᱷᱤᱰᱤᱭᱳ ᱠᱩᱥᱤ ᱠᱟᱜᱼᱟ ᱯᱮ᱾ ᱢᱟ ᱛᱚᱵᱮ ᱥᱟᱹᱜᱩᱱ ᱡᱚᱦᱟᱨ᱾